ᱥᱟᱱᱟᱢ ᱠᱚ ᱥᱟᱹᱜᱩᱱ ᱫᱟᱨᱟᱢ ᱱᱚᱣᱟ ᱢᱟᱨᱥᱟᱞ ᱛᱟᱨᱟᱥ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱟᱨ ᱤᱧ ᱯᱟᱦᱴᱟ ᱥᱮᱫ ᱠᱷᱚᱱ ᱦᱚᱸ ᱥᱟᱨᱦᱟᱣ ᱟᱨ ᱡᱚᱦᱟᱨ᱾ ᱛᱮᱦᱮᱧ ᱠᱤᱪᱷᱩ ᱠᱩᱠᱞᱤ ᱵᱚᱱ ᱮᱦᱚᱵ ᱞᱮᱜᱮ᱾ ᱯᱟᱹᱭᱞᱟᱹ ᱠᱩᱠᱞᱤ, ᱢᱟᱱᱰᱤ ᱯᱟᱹᱨᱤᱥ ᱦᱚᱲ ᱠᱚᱣᱟᱜ ᱜᱟᱲ ᱫᱚ ᱪᱮᱫ? ᱵᱟᱫᱚᱞᱤ ᱜᱟᱲ᱾ ᱫᱚᱥᱟᱨ ᱠᱩᱠᱞᱤ, ᱠᱤᱥᱠᱩ ᱯᱟᱹᱨᱤᱥ ᱦᱚᱲ ᱠᱚᱣᱟᱜ ᱜᱟᱲ ᱫᱚ ᱪᱮᱫ? ᱠᱚᱭᱰᱟ ᱜᱟᱲ᱾ ᱛᱮᱥᱟᱨ ᱠᱩᱠᱞᱤ, ᱥᱚᱨᱮᱱ ᱯᱟᱹᱨᱤᱥ ᱦᱚᱲ ᱠᱚᱣᱟᱜ ᱜᱟᱲ ᱫᱚ ᱪᱮᱫ? ᱪᱟᱹᱭ ᱵᱟᱦᱮᱨ ᱜᱟᱲ᱾ ᱤᱱᱟᱹ ᱛᱟᱭᱚᱢ, ᱠᱟᱹᱯᱤ ᱠᱚᱨᱟᱱ ᱟᱨ ᱡᱚᱦᱟᱱ ᱫᱚ ᱪᱮᱞᱮ ᱠᱤᱱ ᱛᱟᱦᱮᱸ ᱠᱟᱱᱟ? ᱯᱟᱹᱭᱠᱟᱹᱦᱟᱹ ᱠᱤᱱ ᱛᱟᱦᱮᱸ ᱠᱟᱱᱟ᱾ ᱥᱮᱸᱫᱽᱨᱟ ᱫᱚ ᱛᱤᱱᱟᱹᱜ ᱞᱮᱠᱟᱱᱟ? ᱮᱭᱟᱭ ᱞᱮᱠᱟᱱᱟ᱾ ᱦᱟᱯᱲᱟᱢ ᱠᱚᱣᱟᱜ ᱨᱟᱭᱨᱤᱛ ᱞᱮᱠᱟᱛᱮ ᱯᱚᱨᱜᱚᱱᱟ ᱨᱮᱱ ᱜᱟᱹᱠᱷᱩᱲᱤᱭᱟᱹ ᱫᱚ ᱪᱮᱞᱮ ᱠᱚ ᱢᱮᱛᱟᱭᱟ? ᱪᱟᱠᱞᱟᱫᱟᱨ᱾ ᱤᱱᱟᱹ ᱛᱟᱭᱚᱢ, ᱵᱟᱯᱞᱟ ᱨᱟᱭᱨᱤᱛ ᱞᱮᱠᱟᱛᱮ ᱠᱟᱹᱥᱤ ᱴᱟᱺᱰᱤ ᱚᱛᱟ ᱫᱟᱲᱮ ᱫᱚ ᱪᱮᱞᱮ ᱠᱟᱱᱟ? ᱫᱟᱢᱠᱚᱢ᱾ ᱢᱟᱨᱟᱝ ᱵᱩᱨᱩ ᱫᱚ ᱫᱷᱟᱹᱨᱛᱤ ᱚᱛᱮᱛ ᱱᱟᱯᱟᱭ ᱛᱮ ᱥᱟᱡᱟᱣ ᱥᱟᱶᱟᱨ ᱫᱚᱦᱚ ᱞᱟᱹᱜᱤᱫ ᱪᱮᱞᱮ ᱡᱟᱱᱣᱟᱨ ᱮ ᱟᱹᱥᱩᱞ ᱞᱮᱫ ᱠᱤᱱᱟᱹ? ᱪᱟᱣᱨᱟ ᱟᱨ ᱵᱷᱟᱣᱨᱟ ᱥᱮᱛᱟ᱾ ᱢᱟᱨᱮ ᱦᱟᱯᱲᱟᱢ ᱠᱚᱣᱟᱜ ᱠᱟᱛᱷᱟ ᱞᱮᱠᱟᱛᱮ, ᱥᱚᱱᱟ ᱛᱷᱟᱹᱨᱤ ᱪᱮᱛᱟᱱ ᱨᱮ ᱯᱟᱛᱟᱞ ᱠᱷᱚᱱ ᱚᱠᱚᱭ ᱦᱟᱥᱟᱭ ᱨᱟᱠᱟᱵ ᱞᱮᱫᱟ? ᱞᱮᱸᱰᱮᱫ ᱨᱟᱡᱽ᱾ ᱢᱩᱪᱟᱹᱫ ᱠᱩᱠᱞᱤ, ᱥᱚᱨᱮᱱ ᱯᱟᱹᱨᱤᱥ ᱦᱚᱲ ᱠᱚᱣᱟᱜ ᱡᱟᱹᱛᱤ ᱥᱩᱪᱚᱠ ᱫᱟᱜᱽ ᱥᱮ ᱪᱤᱱᱦᱟᱹ ᱫᱚ ᱪᱮᱫ? ᱤᱯᱤᱞ᱾ ᱱᱚᱣᱟ 10 ᱜᱚᱴᱟᱝ ᱠᱩᱠᱞᱤ ᱜᱮ ᱛᱮᱦᱮᱧ ᱫᱚ᱾ ᱱᱚᱣᱟ ᱪᱮᱱᱮᱞ ᱡᱟᱦᱟᱸᱭ ᱠᱚ ᱵᱟᱯᱮ ᱥᱟᱵᱥᱠᱨᱟᱭᱤᱵ ᱟᱠᱟᱫᱼᱟ, ᱥᱟᱵᱥᱠᱨᱟᱭᱤᱵ ᱯᱮ, ᱞᱟᱭᱤᱠ ᱯᱮ, ᱠᱚᱢᱮᱱᱴ ᱯᱮ᱾ ᱢᱟ ᱛᱟᱦᱚᱞᱮ ᱛᱮᱦᱮᱧ ᱫᱚ ᱩᱱᱟᱹᱜ ᱜᱮ᱾